ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱤᱞᱟᱹ ᱨᱮᱱᱟᱜ ᱴᱩᱱᱰᱤ ᱯᱨᱚᱠᱷᱚᱸᱰ ᱨᱮᱱᱟᱜ ᱨᱩᱯᱩᱱ ᱟᱛᱳ ᱨᱮ ᱟᱠᱷᱟᱱ ᱡᱟᱛᱨᱟ ᱵᱚᱸᱜᱟ ᱦᱩᱭᱱᱟ᱾ ᱛᱚ ᱟᱠᱷᱟᱱ ᱡᱟᱛᱨᱟ ᱵᱚᱸᱜᱟ ᱫᱚ ᱪᱮᱫ ᱠᱟᱱᱟ, ᱱᱚᱣᱟ ᱵᱟᱵᱚᱫ ᱛᱮ ᱚᱸᱰᱮᱱ ᱠᱚ ᱜᱟᱹᱠᱷᱩᱲᱤᱭᱟᱹ ᱴᱷᱮᱱ, ᱫᱷᱚᱨᱚᱢ ᱫᱩᱞᱟᱹᱲᱤᱭᱟᱹ ᱴᱷᱮᱱ ᱥᱮ ᱟᱠᱷᱟᱱ ᱡᱟᱛᱨᱟ ᱵᱚᱸᱜᱟ ᱡᱟᱦᱟᱸᱭ ᱠᱚ ᱦᱩᱭ ᱦᱚᱪᱚᱭᱮᱫᱟ ᱩᱱᱠᱩ ᱴᱷᱮᱱ ᱵᱚᱱ ᱵᱟᱰᱟᱭᱟ, ᱚᱱᱟ ᱥᱟᱶᱛᱮ ᱨᱮᱱᱟᱜ ᱠᱟᱹᱢᱤ ᱦᱚᱨᱟ ᱦᱚᱸᱵᱚᱱ ᱧᱮᱞᱟ᱾ ᱛᱚᱵᱮ ᱫᱮᱞᱟ ᱞᱟᱦᱟ ᱥᱮᱱ ᱵᱷᱤᱰᱤᱭᱳ ᱵᱚᱱ ᱧᱮᱞ ᱞᱮᱜᱮ᱾ ᱵᱟᱵᱟ, ᱟᱵᱮᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱤᱵᱞᱟᱞ ᱦᱮᱢᱵᱨᱚᱢ᱾ ᱦᱮᱸ, ᱟᱫᱚ ᱱᱚᱰᱮ ᱡᱟᱦᱟᱸ ᱯᱮ ᱵᱚᱸᱜᱟᱭᱟ, ᱱᱚᱣᱟ ᱫᱚ ᱪᱮᱫ ᱵᱚᱸᱜᱟ ᱠᱟᱱᱟ? ᱱᱚᱣᱟ ᱫᱚ ᱠᱟᱱᱟ ᱡᱟᱛᱨᱟ ᱵᱚᱸᱜᱟ᱾ ᱟᱠᱷᱟᱱ ᱡᱟᱛᱨᱟ᱾ ᱟᱠᱷᱟᱱ ᱡᱟᱛᱨᱟ᱾ ᱟᱠᱷᱟᱱ ᱯᱩᱡᱟᱹ ᱠᱟᱱᱟ᱾ ᱟᱪᱪᱷᱟ, ᱟᱪᱪᱷᱟ, ᱱᱚᱣᱟ ᱫᱚ ᱪᱮᱫ ᱞᱟᱹᱜᱤᱫ ᱦᱩᱭᱩᱜᱼᱟ, ᱱᱚᱣᱟ ᱟᱠᱷᱟᱱ ᱡᱟᱛᱨᱟ ᱵᱚᱸᱜᱟ ᱫᱚ? ᱱᱚᱣᱟ ᱫᱚ ᱱᱚᱝᱠᱟ ᱦᱩᱭᱮᱱᱟ, ᱵᱚᱞᱮ ᱮᱱᱟᱱ ᱵᱟᱝ ᱛᱟᱦᱮᱸ ᱠᱟᱱᱟ ᱥᱚᱛᱭᱚ ᱛᱨᱮᱛᱟ ᱫᱟᱯᱚᱨ ᱠᱚᱞᱤ, ᱱᱤᱛᱚᱜ ᱦᱩᱭᱮᱱᱟ ᱯᱩᱱᱭᱟ ᱡᱩᱜᱽ᱾ ᱟᱫᱚ ᱯᱨᱚᱛᱷᱚᱢ ᱞᱟᱦᱟ ᱡᱩᱜᱽ ᱨᱮ ᱱᱚᱣᱟ ᱡᱚᱠᱷᱚᱱ ᱢᱟᱱᱣᱟ ᱥᱤᱨᱡᱟᱹᱣ ᱮᱱᱟ ᱠᱚ ᱥᱮ, ᱟᱫᱚ ᱫᱷᱟᱹᱨᱛᱤ ᱯᱩᱨᱤ ᱵᱮᱱᱟᱣ ᱠᱟᱛᱮ ᱨᱮ ᱱᱚᱣᱟ ᱡᱟᱛᱨᱟ ᱯᱩᱡᱟᱹ ᱫᱚ ᱡᱚᱠᱷᱚᱱ ᱵᱚᱸᱜᱟ ᱵᱩᱨᱩ ᱠᱚ ᱦᱟᱹᱴᱤᱧ ᱠᱮᱫ ᱠᱚᱣᱟ, ᱟᱫᱚ ᱚᱱᱟ ᱛᱟᱭᱚᱢ ᱨᱮ ᱟᱛᱳ ᱠᱚ ᱛᱚᱞ ᱠᱮᱫᱟ᱾ ᱚᱱᱟ ᱛᱟᱭᱚᱢ ᱨᱮ ᱩᱱᱨᱮ ᱱᱩᱠᱩ ᱦᱟᱹᱴᱤᱧ ᱫᱟᱭ᱾ ᱟᱫᱚ ᱱᱩᱠᱩ ᱠᱚ ᱟᱨᱦᱚᱸ ᱠᱚ ᱛᱟᱭᱚᱢ ᱨᱮᱠᱚ ᱛᱟᱦᱮᱸᱭᱮᱱᱟ, ᱡᱚᱠᱷᱚᱱ ᱡᱟᱦᱟᱸᱭᱴᱟᱜ ᱠᱚ ᱢᱮᱛᱟ ᱠᱚ ᱠᱟᱱᱟ ᱟᱱ ᱥᱤᱧ, ᱢᱟᱱ ᱥᱤᱧ, ᱫᱟᱱ ᱥᱤᱧ, ᱵᱤᱫᱟᱱ ᱥᱤᱧ, ᱵᱤᱨ ᱞᱟᱹᱣᱲᱤᱭᱟᱹ, ᱵᱤᱨ ᱦᱩᱲᱩ, ᱵᱤᱨ ᱞᱩᱝᱠᱟ, ᱱᱩᱠᱩ ᱫᱚ ᱪᱟᱸᱫᱳᱣᱟᱜ ᱧᱩᱛᱩᱢ ᱠᱟᱱᱟ᱾ ᱟᱨ ᱱᱩᱠᱩ ᱫᱚ ᱢᱮᱱ ᱠᱮᱫᱟ ᱠᱚ, ᱟᱯᱮ ᱡᱚᱠᱷᱚᱱ ᱵᱚᱸᱜᱟ ᱵᱩᱨᱩ ᱡᱚᱛᱚ ᱯᱮ ᱦᱟᱹᱴᱤᱧ ᱠᱮᱫ ᱠᱷᱟᱡ, ᱟᱞᱮ ᱦᱚᱸᱛᱚ ᱟᱯᱮ ᱛᱟᱞᱟ ᱨᱮᱜᱮ ᱛᱟᱦᱮᱱᱟ᱾ ᱟᱫᱚ ᱩᱱ ᱨᱮᱠᱚ ᱢᱮᱱᱫᱟ, ᱛᱚᱵᱮ ᱟᱞᱮ ᱫᱚ ᱛᱤᱥ ᱯᱮ ᱮᱢᱟ ᱞᱮᱭᱟ? ᱟᱫᱚ ᱢᱮᱱ ᱫᱟᱠᱚ, ᱟᱯᱮ ᱫᱚ ᱮᱠᱫᱚᱢ ᱯᱨᱚᱛᱷᱚᱢ ᱢᱟᱹᱦᱱᱟᱹ ᱢᱟᱜᱽ ᱢᱟᱥ ᱨᱮ ᱟᱯᱮ ᱟᱠᱷᱟᱱ ᱡᱟᱛᱨᱟ ᱟᱯᱮᱭᱟᱜ ᱧᱩᱛᱩᱢ ᱛᱮᱜᱮ ᱱᱚᱣᱟ ᱫᱚ ᱯᱩᱡᱟᱹ ᱯᱟᱴ ᱦᱩᱭᱩᱜᱼᱟ᱾ ᱟᱨ ᱟᱞᱮ ᱟᱯᱮ ᱛᱟᱞᱟᱨᱮ ᱟᱞᱮ ᱞᱮ ᱛᱟᱦᱮᱱᱟ, ᱟᱨ ᱟᱞᱮ ᱞᱟᱹᱜᱤᱫ ᱟᱯᱮ ᱨᱮᱱ ᱜᱚ ᱵᱟᱵᱟ ᱫᱚ ᱞᱮ ᱛᱟᱦᱮᱱᱟ᱾ ᱛᱤᱱ ᱦᱟᱹᱵᱤᱡ ᱟᱞᱮ ᱞᱮ ᱟᱬᱜᱚ ᱨᱟᱠᱟᱵᱟ, ᱩᱱ ᱦᱟᱹᱵᱤᱡ ᱟᱯᱮ ᱢᱟᱱᱣᱟ ᱦᱚᱸ ᱟᱞᱮ ᱞᱮᱠᱟᱜᱮ ᱡᱤᱭᱚᱱ ᱡᱤᱭᱟᱹᱲ ᱯᱮ ᱛᱟᱦᱮᱱᱟ᱾ ᱚᱱᱟ ᱤᱭᱟᱹᱛᱮ ᱱᱚᱣᱟ ᱯᱩᱡᱟᱹ ᱫᱚ ᱩᱱ ᱠᱷᱚᱱ ᱜᱮ ᱥᱨᱤᱥᱴᱤ ᱫᱚ ᱮᱦᱚᱵ ᱟᱠᱟᱱᱟ, ᱮᱱᱟᱱ ᱥᱚᱛᱭᱚ ᱡᱩᱜᱽ ᱠᱷᱚᱱ ᱠᱟᱱ ᱨᱮᱭᱟᱜ ᱠᱟᱱᱟ᱾ ᱟᱪᱪᱷᱟ, ᱦᱮᱸ, ᱟᱫᱚ ᱢᱟᱱ ᱞᱮ ᱠᱤ ᱡᱟᱦᱟᱸᱭ ᱵᱚᱸᱜᱟᱭ ᱠᱷᱟᱡ ᱫᱚ ᱚᱱᱟ ᱞᱟᱹᱜᱤᱫ ᱫᱚ ᱪᱮᱫ ᱠᱚ ᱞᱟᱹᱠᱛᱤᱭᱟ? ᱢᱟᱱ ᱞᱮ ᱠᱤ ᱮᱴᱟᱜ ᱦᱚᱲ ᱡᱩᱫᱤ ᱱᱚᱰᱮ ᱱᱚᱰᱮ ᱫᱚ ᱫᱚᱨᱠᱟᱨᱚᱜᱼᱟ, ᱢᱟᱱ ᱞᱚ ᱱᱚᱰᱮ ᱫᱚ ᱢᱤᱫᱴᱮᱡ ᱥᱩᱥᱟᱹᱨᱤᱭᱟᱹ ᱠᱟᱱᱟᱭ᱾ ᱟᱫᱚ ᱩᱱᱤ ᱜᱮ ᱡᱟᱦᱟᱸᱭ ᱡᱩᱫᱤ ᱫᱩᱠ ᱟᱠᱟᱱ ᱠᱷᱟᱱ ᱫᱚ, ᱢᱟᱱ ᱞᱚ ᱟᱛᱳ ᱨᱮᱱ ᱥᱮ ᱫᱤᱥᱚᱢ ᱨᱮᱱ ᱡᱟᱦᱟᱸᱭ ᱜᱮ ᱨᱮᱸᱜᱮᱡ ᱟᱠᱟᱱ ᱥᱮ ᱫᱩᱠ ᱟᱠᱟᱱ, ᱩᱱᱤ ᱫᱚ ᱱᱩᱭ ᱴᱷᱮᱡ ᱜᱮ ᱨᱟᱜ ᱨᱚᱲ ᱫᱟᱲᱮᱭᱟᱜᱼᱟ, ᱵᱚᱞᱮ ᱦᱮᱸ ᱱᱚᱝᱠᱟ ᱤᱧᱟᱹᱜ ᱫᱩᱠ ᱦᱮᱱᱟᱜᱼᱟ ᱱᱚᱝᱠᱟ᱾ ᱟᱨ ᱩᱱᱤ ᱠᱚᱫᱚ ᱱᱚᱣᱟ ᱠᱚ ᱫᱚᱨᱠᱟᱨᱚᱜᱼᱟ ᱡᱮ ᱩᱱᱤ ᱴᱷᱮᱡ ᱫᱚ ᱟᱵᱚ ᱱᱚᱣᱟ ᱫᱷᱩᱯ ᱫᱷᱩᱬᱟᱹ ᱟᱨ ᱥᱤᱸᱫᱩᱨ ᱟᱨ ᱟᱫᱣᱟ ᱪᱟᱣᱞᱮ, ᱜᱩᱲ, ᱛᱚᱣᱟ, ᱱᱚᱜᱼᱚ ᱱᱚᱣᱟ ᱠᱚᱜᱮ ᱱᱚᱰᱮ ᱫᱚ ᱥᱤᱸᱡᱚ ᱥᱟᱠᱟᱢ, ᱵᱟᱛᱟᱥᱟ, ᱛᱩᱞᱥᱤ ᱥᱟᱠᱟᱢ, ᱱᱚᱣᱟ ᱠᱚ ᱪᱟᱲᱦᱟ ᱪᱩᱲᱟᱹ ᱩᱱᱤᱭᱟᱜ ᱧᱩᱛᱩᱢ, ᱚᱠᱚᱭᱟᱜ ᱫᱩᱠᱷᱤᱛᱟᱜ ᱧᱩᱛᱩᱢ ᱛᱮ ᱱᱚᱰᱮ ᱪᱟᱲᱦᱟ ᱪᱩᱲᱟᱹ ᱞᱮᱱᱠᱷᱟᱡ ᱜᱮ ᱩᱱᱤᱭᱟᱜ ᱫᱚ, ᱦᱮᱸ, ᱵᱟᱹᱭ ᱵᱟᱹᱭ ᱛᱮ ᱟᱫᱚ ᱩᱱᱤᱭᱟᱜ ᱫᱩᱠ ᱫᱚ ᱱᱩᱠᱩ ᱠᱚᱠᱚ ᱦᱟᱛᱟᱣᱟ᱾ ᱟᱫᱚ ᱨᱟᱱ ᱠᱷᱟᱞᱟᱜ ᱨᱟᱱ ᱠᱚ ᱵᱟᱹᱭ ᱵᱟᱹᱭ ᱛᱮ ᱞᱟᱜᱟᱣᱮᱱ ᱜᱮ, ᱟᱫᱚ ᱩᱱᱤ ᱫᱚ ᱱᱟᱯᱟᱭᱮᱱ᱾ ᱟᱪᱪᱷᱟ, ᱱᱚᱰᱮ ᱫᱟᱲᱮ ᱦᱚᱸ ᱞᱟᱹᱠᱛᱤᱜᱼᱟ ᱥᱮ ᱪᱮᱫ? ᱟᱯᱱᱟᱨ ᱢᱟᱹᱨᱡᱤ ᱛᱮ ᱡᱩᱫᱤ ᱢᱮᱱᱟᱭ, ᱛᱚᱵᱮ ᱠᱷᱟᱱ ᱫᱚ ᱦᱩᱭᱩᱜ ᱜᱮᱭᱟ, ᱟᱨ ᱵᱟᱠᱷᱟᱡ ᱫᱚ ᱵᱟᱭ ᱮᱢᱚᱜ ᱨᱮᱦᱚᱸ ᱟᱡ ᱫᱩᱠ ᱫᱩᱲ ᱛᱮ ᱦᱩᱭᱩᱜ ᱜᱮᱭᱟ᱾ ᱟᱭᱟᱜ ᱢᱚᱱᱮ ᱥᱟᱱᱛᱤ ᱡᱩᱫᱤ ᱢᱮᱱᱟ, ᱩᱱᱠᱩ ᱩᱱᱤ ᱛᱟᱭᱚᱢ ᱨᱮ ᱟᱨᱦᱚᱸ ᱦᱮᱱᱟᱜ ᱠᱚᱣᱟ, ᱩᱱᱠᱩ ᱪᱮᱫ ᱠᱚ ᱪᱮᱠᱟᱭᱟ, ᱛᱚ ᱚᱱᱟ ᱤᱭᱟᱹᱛᱮ ᱩᱱᱠᱩ ᱪᱟᱸᱫᱚ ᱠᱚ ᱛᱟᱭᱚᱢ ᱨᱮ ᱯᱟᱨᱣᱟᱭ ᱮᱢ ᱫᱟᱲᱮᱭᱟᱜᱼᱟ, ᱯᱟᱴᱷᱮ ᱮᱢ ᱫᱟᱲᱮᱭᱟᱜᱼᱟ, ᱚᱱᱟ ᱫᱚ ᱠᱩᱥᱤᱭᱟᱞᱮ ᱠᱟᱱᱟ, ᱢᱟᱱᱮ ᱡᱚᱵᱚᱨᱡᱚᱥᱛᱤ ᱫᱚ ᱵᱟᱝ ᱠᱟᱱᱟ᱾ ᱟᱨ ᱡᱩᱛ ᱫᱚ ᱱᱚᱣᱟ ᱠᱚ ᱛᱮᱦᱚᱸ ᱡᱩᱛᱩᱜ ᱜᱮᱭᱟ, ᱱᱚᱣᱟ ᱠᱷᱤᱨ ᱫᱟᱠᱟ, ᱮᱱᱛᱮ ᱠᱷᱤᱨ ᱫᱟᱠᱟ, ᱟᱫᱣᱟ ᱪᱟᱣᱞᱮ, ᱜᱩᱲ, ᱜᱚᱛᱚᱢ, ᱛᱚᱣᱟ ᱛᱟᱦᱮ, ᱥᱤᱸᱡᱚ ᱥᱟᱠᱟᱢ, ᱛᱩᱞᱥᱤ ᱥᱟᱠᱟᱢ, ᱱᱚᱣᱟ ᱠᱚᱫᱚ ᱢᱚᱡᱽ ᱦᱩᱭᱩᱜᱼᱟ᱾ ᱟᱪᱪᱷᱟ, ᱟᱵᱮᱱ ᱴᱷᱮᱱ ᱢᱤᱫᱴᱮᱱ ᱠᱩᱠᱞᱤ᱾ ᱟᱪᱪᱷᱟ, ᱱᱚᱣᱟ ᱵᱚᱸᱜᱟ ᱛᱮᱫᱚ ᱪᱮᱫ ᱥᱟᱸᱫᱮᱥ ᱠᱚ ᱧᱟᱢᱟ ᱫᱤᱥᱚᱢ ᱦᱚᱲ? ᱚᱱᱠᱟ ᱡᱮᱢᱚᱱ ᱫᱩᱨᱜᱟ ᱯᱩᱡᱟ ᱨᱮᱱᱟᱜ ᱠᱚ ᱞᱟᱹᱭᱟ ᱥᱮ ᱮᱴᱟᱜ ᱠᱚ ᱵᱚᱸᱜᱟ ᱨᱮᱱᱟᱜ ᱠᱚ ᱞᱟᱹᱭᱟ᱾ ᱩᱱᱠᱩ ᱫᱚ ᱟᱵᱚ ᱫᱚ ᱚᱛ ᱱᱟᱹᱲᱤ ᱫᱷᱟᱨᱮ ᱫᱷᱤᱨᱤ ᱵᱚᱱ ᱵᱚᱸᱜᱟᱭ ᱛᱟᱦᱮᱱᱟ᱾ ᱟᱫᱚ ᱚᱱᱟ ᱞᱮᱠᱟ ᱛᱮᱜᱮ ᱱᱚᱣᱟ ᱦᱚᱸ ᱦᱟᱹᱯᱴᱤᱧ ᱠᱮᱫᱟ ᱠᱚ ᱡᱟᱦᱟᱸ ᱛᱤᱥ ᱜᱮ᱾ ᱱᱚᱣᱟ ᱫᱚ ᱟᱠᱷᱟᱱ ᱯᱩᱡᱟᱹ, ᱡᱟᱦᱟᱸ ᱫᱚ ᱡᱟᱛᱨᱟ ᱯᱩᱡᱟᱹ ᱠᱚ ᱢᱮᱛᱟᱜᱼᱟ, ᱱᱟᱦᱮᱞ ᱵᱚᱱ ᱥᱤᱭᱟ ᱮᱱ ᱦᱤᱞᱳᱜ ᱯᱩᱡᱟᱹ ᱠᱚ᱾ ᱞᱮᱠᱤᱱ ᱦᱩᱭᱩᱜ ᱠᱟᱱᱟ ᱮᱱ ᱦᱤᱞᱳᱜ ᱫᱚ ᱮᱱᱛᱮᱫ ᱠᱷᱤᱪᱲᱤ ᱠᱚ ᱵᱮᱱᱟᱣ ᱮᱫᱟ ᱟᱨ ᱦᱟᱸᱰᱮ ᱱᱟᱰᱮ ᱠᱚ ᱯᱩᱡᱟᱹ ᱵᱟᱲᱟᱭᱮᱫ ᱛᱮ ᱚᱱᱠᱟᱛᱮ ᱛᱟᱭᱱᱚᱢ ᱟᱠᱟᱱ ᱱᱚᱰᱮ ᱫᱚ᱾ ᱟᱫᱚ ᱚᱱᱟ ᱥᱤᱵ ᱯᱩᱡᱟᱹ ᱠᱟᱱ ᱜᱮᱭᱟ ᱱᱚᱣᱟ᱾ ᱟᱫᱚ ᱚᱱᱠᱟᱱᱟᱜ ᱫᱚ ᱵᱟᱝ ᱠᱟᱱᱟ, ᱱᱚᱣᱟ ᱫᱚ ᱟᱠᱷᱟᱱ ᱡᱟᱦᱟᱸᱴᱟᱜ ᱠᱚ ᱜᱩᱨᱩ ᱠᱚᱠᱚ ᱯᱩᱡᱟᱹᱭ ᱛᱟᱦᱮᱸᱫ ᱚᱱᱠᱟᱱᱟᱜ ᱠᱟᱱᱟ᱾ ᱟᱛᱳ ᱨᱮ ᱡᱟᱦᱟᱸ ᱛᱚᱞ ᱟᱠᱟᱱᱟ, ᱟᱫᱚ ᱚᱱᱟ ᱫᱚ ᱯᱨᱚᱛᱷᱚᱢ ᱯᱩᱡᱟᱹ ᱠᱟᱱᱟ, ᱚᱱᱟ ᱤᱭᱟᱹᱛᱮ ᱢᱟᱜᱽ ᱨᱮᱜᱮ ᱯᱩᱡᱟᱹ ᱦᱩᱭᱩᱜ ᱛᱟᱦᱮᱸᱫ᱾ ᱟᱨ ᱱᱚᱣᱟ ᱨᱮ ᱵᱤᱥᱮᱥ ᱫᱚ ᱪᱟᱹᱴᱤᱭᱟᱹ ᱫᱚᱨᱠᱟᱨᱚᱜᱼᱟ, ᱵᱟᱥᱛᱚᱵᱤᱠ ᱫᱚ ᱵᱟᱡᱽᱱᱤᱭᱟᱹ ᱫᱚᱨᱠᱟᱨᱚᱜᱼᱟ, ᱰᱚᱢ ᱮᱱᱛᱮ, ᱰᱚᱢ ᱵᱟᱡᱽᱱᱤᱭᱟᱹ, ᱟᱨ ᱥᱩᱥᱟᱹᱨᱤᱭᱟᱹ ᱢᱤᱫᱴᱟᱝ ᱫᱚᱨᱠᱟᱨᱚᱜᱼᱟ᱾ ᱟᱨ ᱪᱟᱹᱴᱭᱟᱹ ᱟᱨ ᱯᱩᱨᱚᱱᱫᱷᱟᱹᱨᱤᱭᱟᱹ, ᱱᱤᱭᱟᱹ ᱠᱚ ᱠᱟᱱ ᱜᱮᱭᱟ᱾ ᱟᱨ ᱚᱱᱟ ᱨᱮᱱᱟᱜ ᱯᱩᱡᱟᱹ ᱨᱮᱱᱟᱜ ᱥᱟᱵ ᱥᱟᱯᱲᱟᱣ ᱫᱚ ᱛᱚᱣᱟ ᱦᱩᱭᱱᱟ ᱵᱮᱥᱤ, ᱛᱚᱣᱟ, ᱜᱚᱛᱚᱢ, ᱟᱜᱚᱨᱵᱟᱹᱛᱤ, ᱫᱷᱩᱯ ᱫᱷᱩᱬᱟᱹ, ᱟᱜᱚᱨᱵᱟᱹᱛᱤ, ᱥᱤᱸᱜᱟᱹ ᱥᱟᱠᱟᱢ, ᱛᱩᱞᱥᱤ ᱥᱟᱠᱟᱢ ᱜᱮᱭᱟ, ᱛᱩᱞᱥᱤ ᱥᱟᱠᱟᱢ ᱱᱤᱭᱟᱹ ᱜᱮ᱾ ᱟᱪᱪᱷᱟ, ᱱᱚᱣᱟ ᱫᱚ ᱡᱟᱦᱟᱸ ᱟᱹᱛᱩ ᱨᱮ ᱡᱮᱢᱚᱱ ᱮᱴᱟᱜ ᱵᱚᱸᱜᱟ ᱵᱩᱨᱩ ᱦᱩᱭᱩᱜ ᱠᱟᱱᱟ ᱟᱵᱚᱣᱟᱜ, ᱡᱮᱢᱚᱱ ᱱᱟᱭᱠᱮ ᱵᱚᱸᱜᱟᱭᱟ, ᱛᱚ ᱱᱚᱰᱮ ᱦᱚᱸ ᱱᱟᱭᱠᱮ ᱜᱮ ᱵᱚᱸᱜᱟᱭᱟ? ᱱᱟᱭᱠᱮ ᱫᱚ ᱵᱟᱝ᱾ ᱠᱟᱛᱷᱟ ᱠᱟᱱ ᱜᱮᱭᱟ, ᱱᱟᱭᱠᱮ ᱟᱨ ᱥᱩᱥᱟᱹᱨᱤᱭᱟᱹ ᱫᱚ ᱚᱱᱟ ᱵᱚᱸᱜᱟ ᱠᱟᱛᱷᱟ ᱠᱟᱱ ᱜᱮᱭᱟ, ᱱᱟᱭᱠᱮ ᱟᱪᱪᱷᱟ, ᱠᱟᱱ ᱜᱮᱭᱟ᱾ ᱵᱚᱸᱜᱟ ᱫᱚ ᱩᱱᱠᱩ ᱠᱟᱱ ᱜᱮᱭᱟ ᱠᱚ᱾ ᱥᱩᱥᱟᱹᱨᱤᱭᱟᱹ, ᱡᱟᱦᱟᱸ ᱨᱮ ᱟᱫᱚ ᱱᱚᱰᱮ ᱫᱚ, ᱱᱟᱭᱠᱮ ᱢᱮᱱᱟᱜ ᱠᱚᱣᱟ, ᱱᱚᱰᱮ ᱩᱱᱠᱩ ᱫᱚ ᱱᱟᱭᱠᱮ᱾ ᱱᱚᱰᱮ ᱡᱟᱦᱟᱸᱭ ᱟᱨ ᱡᱟᱦᱟᱸ ᱨᱮ ᱡᱟᱛᱨᱟ ᱢᱮᱱᱟᱜ ᱠᱚᱣᱟ, ᱩᱱᱠᱩ ᱫᱚᱠᱚ ᱢᱮᱛᱟ ᱠᱚ ᱠᱟᱱᱟ ᱥᱩᱥᱟᱹᱨᱤᱭᱟᱹ᱾ ᱟᱞᱮ ᱥᱮᱫ ᱫᱚ ᱱᱚᱣᱟ ᱯᱤᱯᱲᱟ ᱴᱟᱺᱰᱤ ᱨᱮ ᱢᱤᱫᱴᱮᱡ ᱥᱩᱥᱟᱹᱨᱤᱭᱟᱹ ᱠᱚ, ᱟᱪᱪᱷᱟ, ᱠᱚ ᱯᱩᱡᱟᱹᱭ ᱛᱟᱦᱮᱸᱫ᱾ ᱡᱮᱭᱥᱮ ᱥᱟᱯᱳᱡᱽ ᱫᱚ ᱱᱚᱰᱮ ᱤᱭᱟᱹ ᱨᱮᱦᱚᱸ, ᱱᱟᱣᱟ ᱰᱤᱦᱟᱹ ᱨᱮᱦᱚᱸ ᱦᱚᱞᱟ ᱢᱟᱦᱫᱮᱨ ᱯᱟᱨᱚᱢ ᱮᱱᱟ, ᱟᱨ ᱜᱟᱯᱟ ᱦᱩᱭᱩᱜᱼᱟ ᱦᱟᱸᱜ ᱯᱷᱩᱞᱯᱟᱦᱟᱲᱤ ᱨᱮ᱾ ᱟᱪᱪᱷᱟ᱾ ᱟᱨ ᱱᱤᱭᱟᱹ ᱯᱩᱡᱟᱹ ᱠᱟᱱ ᱜᱮᱭᱟ, ᱯᱟᱴᱟ ᱠᱚ ᱢᱟᱜ ᱠᱚ ᱛᱟᱦᱮᱸᱫ ᱦᱟᱛᱟᱣᱟ᱾ ᱟᱨ ᱱᱚᱛᱮ ᱵᱩᱨᱩ ᱥᱮᱱᱟᱜ ᱯᱩᱡᱟᱹ ᱢᱮᱱᱟᱜᱼᱟ, ᱚᱸᱰᱮ ᱫᱚ ᱦᱮᱸᱫᱮ ᱥᱤᱢ ᱠᱚ ᱢᱟᱜ ᱛᱟᱦᱮᱸᱫ᱾ ᱟᱫᱚ ᱚᱸᱰᱮ ᱫᱚ, ᱱᱚᱰᱮᱱᱟᱜ ᱵᱚᱸᱜᱟ ᱫᱚ ᱵᱚᱞᱮ ᱱᱩᱭ ᱥᱩᱥᱟᱹᱨᱤᱭᱟᱹ ᱫᱚ ᱵᱟᱭ ᱧᱟᱢᱚᱜᱼᱟ, ᱚᱸᱰᱮ ᱚᱱᱛᱮ ᱠᱚ ᱧᱟᱢᱟ᱾ ᱟᱪᱪᱷᱟ᱾ ᱱᱚᱣᱟ ᱟᱵᱮᱱ ᱚᱠᱟᱴᱟᱜ ᱵᱟᱵᱮᱱ ᱠᱩᱞᱤ ᱠᱮᱫᱮᱭᱟ, ᱱᱩᱭ ᱫᱚ ᱥᱩᱥᱟᱹᱨᱤᱭᱟᱹ ᱞᱮᱠᱷᱟᱜ ᱠᱟᱱᱟ, ᱟᱨ ᱡᱟᱦᱮᱨ ᱨᱮ ᱡᱟᱦᱟᱸᱴᱟᱜ ᱯᱩᱡᱟᱹᱭᱟ ᱩᱱᱤ ᱫᱚ ᱱᱟᱭᱠᱮ ᱯᱩᱡᱟᱹᱜ ᱠᱟᱱᱟ᱾ ᱟᱫᱚ ᱚᱱᱮ ᱚᱱᱟ ᱠᱟᱛᱮᱫ ᱜᱮ ᱵᱚᱞᱮ ᱱᱚᱰᱮ ᱫᱚ ᱥᱩᱥᱟᱹᱨᱤᱭᱟᱹ ᱧᱩᱛᱩᱢ ᱛᱮ, ᱟᱨ ᱡᱟᱦᱮᱨ ᱨᱮᱫᱚ ᱵᱚᱞᱮ ᱱᱟᱭᱠᱮ ᱵᱟᱵᱟ ᱧᱩᱛᱩᱢ ᱛᱮ᱾ ᱦᱮᱸ, ᱤᱱᱟᱹ ᱠᱚ᱾ ᱟᱨ ᱵᱚᱸᱜᱟ ᱵᱩᱨᱩ ᱫᱚ ᱢᱟᱱᱮ ᱩᱱᱠᱩ ᱠᱚᱜᱮ ᱦᱮᱱᱟᱜ ᱠᱚᱣᱟ ᱡᱚᱛᱚ᱾ ᱟᱫᱚ ᱱᱚᱰᱮ ᱫᱚ ᱥᱟᱱᱟᱢ ᱠᱚ ᱥᱟᱢᱴᱟᱣ ᱠᱟᱱᱟ, ᱩᱱᱠᱩ ᱡᱟᱦᱮᱨ ᱨᱮᱱ ᱦᱚᱸ, ᱱᱚᱰᱮᱱ ᱠᱚᱦᱚᱸ, ᱟᱨᱦᱚᱸ ᱚᱱᱮ ᱵᱚᱱ ᱢᱮᱱ ᱠᱮᱫ ᱞᱮᱠᱟ ᱩᱱᱠᱩ ᱪᱚᱴ ᱨᱮᱱ ᱠᱚ ᱟᱬᱜᱚ ᱨᱟᱠᱟᱵᱚᱜ ᱠᱟᱱ, ᱩᱱᱠᱩ ᱠᱚ ᱥᱟᱱᱟᱢ ᱢᱤᱞᱟᱹᱣ ᱛᱮ ᱱᱚᱰᱮ ᱦᱮᱱᱟᱜ ᱠᱚᱣᱟ᱾ ᱟᱨ ᱟᱵᱚ ᱨᱮᱱ ᱛᱤᱱᱟᱹᱜ ᱟᱛᱳ ᱜᱟᱶᱛᱟ ᱨᱮᱱ ᱡᱚᱛᱚ ᱦᱮᱱᱟᱜ ᱠᱚᱣᱟ᱾ ᱟᱨ ᱥᱟᱶ ᱥᱟᱶᱛᱮ ᱩᱱᱠᱩ ᱟᱵᱚᱨᱮᱱ ᱚᱱᱮ ᱡᱟᱦᱟᱸ ᱠᱟᱜ ᱠᱚ ᱢᱮᱱ ᱠᱟᱜᱼᱟ ᱥᱟᱛᱚ ᱵᱷᱩᱭ ᱥᱟᱛᱚ ᱜᱩᱯᱤᱱ ᱠᱚ ᱡᱚᱛᱚ ᱱᱚᱣᱟ ᱥᱟᱶᱨᱮ ᱥᱟᱱᱟᱢ ᱨᱚᱠᱚᱢ ᱢᱮᱱᱟᱜ ᱠᱚᱣᱟ᱾ ᱦᱮᱸ, ᱵᱩᱨᱩ ᱨᱮ ᱛᱤᱱᱟᱹᱜ ᱟᱵᱚ ᱵᱩᱨᱩ ᱨᱮᱱ ᱦᱮᱱᱟᱜ ᱠᱚᱣᱟ ᱡᱚᱛᱚ ᱜᱮ, ᱛᱤᱱᱟᱹᱜ ᱥᱟᱨᱡᱚᱢ ᱫᱟᱨᱮ ᱨᱮᱱᱟᱜ ᱠᱚ ᱡᱚᱛᱚ ᱜᱮ ᱟᱵᱚ ᱥᱟᱱᱟᱢ ᱢᱤᱞᱤ ᱢᱤᱥᱤ ᱛᱮ ᱱᱩᱠᱩ ᱫᱚ ᱢᱤᱞᱟᱹᱣ ᱟᱵᱚᱨᱮᱱ ᱛᱤᱱᱟᱹᱜ ᱦᱮᱱᱟᱜ ᱠᱚᱣᱟ, ᱟᱵᱚᱨᱮᱱ ᱛᱤᱱᱟᱹᱜ ᱟᱵᱚ ᱦᱟᱹᱴᱤᱧ ᱨᱮᱵᱚᱱ ᱧᱟᱢ ᱠᱚᱣᱟ, ᱩᱱᱠᱩ ᱫᱚ ᱡᱚᱛᱚ ᱱᱚᱰᱮ ᱦᱮᱱᱟᱜ ᱠᱚᱣᱟ᱾ ᱚᱱᱟ ᱤᱭᱟᱹ ᱛᱮᱜᱮ ᱱᱚᱰᱮ ᱫᱚ ᱥᱩᱥᱟᱹᱨᱤᱭᱟᱹ ᱧᱩᱛᱩᱢ ᱛᱮᱜᱮ ᱯᱩᱡᱟᱹ ᱫᱚ ᱦᱩᱭᱩᱜ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱵᱚᱭᱦᱟ ᱠᱚ, ᱱᱚᱣᱟ ᱟᱠᱷᱟᱱ ᱡᱟᱛᱨᱟ ᱵᱚᱸᱜᱟ ᱧᱮᱞ ᱠᱟᱛᱮ ᱱᱚᱣᱟ ᱫᱚ ᱵᱩᱡᱷᱟᱹᱣ ᱮᱱᱟ ᱡᱮ ᱟᱵᱚ ᱟᱹᱫᱤᱵᱟᱹᱥᱤ ᱫᱚ ᱥᱟᱹᱨᱤᱜᱮ ᱵᱤᱨ ᱵᱩᱨᱩ, ᱫᱟᱨᱮ ᱱᱟᱹᱲᱤ, ᱵᱚᱸᱜᱟ ᱵᱩᱨᱩ ᱦᱚᱲ ᱠᱟᱱ ᱜᱮᱭᱟᱵᱚᱱ᱾ ᱟᱨ ᱚᱱᱟ ᱥᱟᱶᱛᱮ ᱟᱵᱚᱨᱮᱱ ᱵᱚᱸᱜᱟ ᱵᱩᱨᱩ ᱫᱚ ᱟᱹᱰᱤ ᱜᱮ ᱠᱮᱴᱮᱡ ᱢᱮᱱᱟᱜ ᱠᱚᱣᱟ, ᱢᱮᱱᱠᱷᱟᱱ ᱟᱵᱚ ᱛᱮᱜᱮ ᱟᱵᱚ ᱫᱚ ᱟᱵᱚᱨᱮᱱ ᱵᱚᱸᱜᱟ ᱵᱩᱨᱩ ᱵᱟᱵᱚᱱ ᱢᱟᱱᱟᱣᱮᱫ ᱠᱚᱣᱟ ᱟᱨ ᱫᱤᱠᱩ ᱠᱚᱨᱮᱱ ᱵᱚᱸᱜᱟ ᱵᱩᱨᱩ ᱵᱚᱱ ᱢᱟᱱᱟᱣᱮᱫ ᱠᱚᱣᱟ, ᱡᱟᱦᱟᱸᱛᱮ ᱟᱵᱚᱣᱟᱜ ᱫᱷᱚᱨᱚᱢ ᱠᱚᱨᱚᱢ ᱟᱫᱚᱜ ᱠᱟᱱ ᱛᱟᱵᱚᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾